ᱦᱮᱞᱳ ᱮᱵᱷᱨᱤᱣᱟᱱ, ᱟᱨ ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱤᱭᱩᱴᱤᱭᱩᱵ ᱪᱮᱱᱮᱞ ᱛᱟᱦᱮᱸ ᱞᱮᱱᱟ, ᱟᱨ ᱱᱤᱛᱚᱜ ᱫᱚ ᱱᱚᱣᱟ ᱫᱚ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱨᱤᱧ ᱵᱚᱫᱞᱟᱣ ᱟᱠᱟᱫᱼᱟ᱾ ᱛᱚ ᱡᱚᱞᱫᱤ ᱡᱚᱞᱫᱤ ᱞᱟᱭᱤᱵᱷ ᱦᱤᱡᱩᱜ ᱛᱟᱵᱚᱱ ᱯᱮ, ᱟᱨ ᱡᱟᱦᱟᱸ ᱛᱤᱱᱟᱹᱜ ᱥᱟᱣᱟᱞ ᱠᱩᱞᱤ ᱨᱮ ᱦᱮᱱᱟᱜ ᱛᱟᱯᱮᱭᱟ ᱡᱚᱛᱚ ᱯᱮ ᱠᱩᱞᱤ ᱫᱟᱲᱮᱭᱟᱹᱧᱟ, ᱪᱮᱫᱟᱜ ᱥᱮ ᱛᱮᱦᱮᱧ ᱟᱯᱮ ᱠᱚ ᱞᱟᱹᱜᱤᱫ ᱜᱮ ᱞᱟᱭᱤᱵᱷ ᱤᱧ ᱦᱮᱡ ᱟᱠᱟᱱᱟ᱾ ᱟᱨ ᱱᱤᱛᱚᱜ ᱫᱚ ᱤᱧ ᱢᱤᱱᱟᱹᱧᱟ ᱥᱟᱣᱩᱛᱷ ᱤᱱᱰᱤᱭᱟ ᱨᱮ, ᱥᱟᱣᱩᱛᱷ ᱤᱱᱰᱤᱭᱟ ᱢᱚᱛᱞᱚᱵ ᱛᱟᱢᱤᱞᱱᱟᱰᱩ ᱨᱮ ᱢᱤᱱᱟᱹᱧᱟ᱾ ᱱᱚᱛᱮ ᱣᱮᱥᱮ ᱵᱞᱚᱜᱤᱝ ᱠᱮ ᱞᱤᱭᱮᱧ ᱦᱮᱡ ᱞᱮᱱᱟ, ᱞᱮᱠᱤᱱ ᱱᱤᱛᱚᱜ ᱥᱤᱪᱩᱭᱮᱥᱚᱱ ᱱᱚᱣᱟ ᱦᱩᱭ ᱠᱟᱱᱟ ᱠᱤ ᱱᱚᱰᱮ ᱡᱮ ᱠᱳᱨᱳᱱᱟ ᱢᱮᱱᱟᱜᱼᱟ, ᱢᱚᱛᱞᱚᱵ ᱱᱚᱣᱟ ᱨᱮᱱᱟᱜ ᱯᱚᱲᱳᱥᱤ ᱨᱟᱡᱽ ᱡᱟᱦᱟᱸ ᱠᱮᱨᱚᱞ ᱢᱮᱱᱟᱜᱼᱟ, ᱚᱸᱰᱮ ᱠᱳᱨᱳᱱᱟ ᱵᱚᱦᱩᱛ ᱡᱟᱹᱥᱛᱤ ᱵᱟᱲᱦᱟᱣ ᱠᱟᱱᱟ᱾ ᱟᱨ ᱡᱟᱹᱥᱛᱤ ᱵᱟᱲᱦᱟᱣ ᱠᱟᱱ ᱤᱭᱟᱹ ᱛᱮᱜᱮ ᱵᱚᱞᱮ ᱱᱚᱰᱮ ᱡᱟᱦᱟᱸ ᱢᱚᱛᱞᱚᱵ ᱠᱳᱵᱷᱤᱰ ᱨᱮᱱᱟᱜ ᱡᱟᱫᱟ ᱜᱮ ᱫᱤᱠᱠᱟᱛ ᱢᱮᱱᱟᱜ ᱛᱮ ᱱᱚᱰᱮ ᱞᱚᱠᱰᱟᱣᱩᱱ ᱞᱮᱠᱟ, ᱢᱚᱛᱞᱚᱵ ᱫᱚᱠᱟᱱ ᱵᱚᱱᱫᱚᱜ ᱠᱟᱱᱟ, ᱡᱚᱞᱫᱤ ᱜᱮ 4 ᱵᱟᱡᱮ ᱵᱚᱱᱫᱚᱜ ᱠᱟᱱᱟ, 8 ᱠᱷᱚᱱ 4 ᱵᱟᱡᱮ ᱦᱟᱹᱨᱤᱡ ᱜᱮ ᱫᱚᱠᱟᱱ ᱠᱷᱩᱞᱟᱹᱣ ᱛᱟᱦᱮᱱ ᱠᱟᱱᱟ, ᱵᱟᱠᱤ ᱵᱚᱱᱫ ᱛᱟᱦᱮᱱ ᱠᱟᱱᱟ᱾ ᱛᱚ ᱚᱱᱟᱛᱮ ᱟᱯᱮ ᱴᱷᱮᱱ ᱱᱮᱦᱚᱨ ᱢᱮᱱᱟᱜᱼᱟ ᱠᱤ ᱟᱜᱟᱨ ᱱᱤᱛᱚᱜ ᱟᱜᱟᱨ ᱠᱮᱨᱞᱟ ᱪᱟᱦᱮ ᱛᱟᱢᱤᱞᱱᱟᱰᱩ ᱦᱤᱡᱩᱜ ᱨᱮᱱᱟᱜ ᱯᱮ ᱥᱳᱪ ᱮᱫᱟ, ᱛᱚ ᱯᱷᱤᱞᱦᱟᱞ ᱟᱞᱚ ᱯᱮ ᱦᱮᱡ ᱦᱟᱛᱟᱲᱚᱜᱼᱟ, ᱪᱮᱫᱟᱜ ᱥᱮ ᱱᱚᱣᱟ ᱠᱳᱨᱳᱱᱟ ᱨᱮᱱᱟᱜ ᱛᱤᱥᱨᱤ ᱞᱟᱦᱟᱨ ᱦᱤᱡᱩᱜ ᱠᱟᱱᱟ᱾ ᱛᱚ ᱚᱱᱟ ᱠᱷᱚᱱ ᱞᱟᱦᱟᱨᱮ ᱵᱷᱮᱠᱥᱤᱱ ᱠᱚ ᱦᱟᱛᱟᱣ ᱠᱟᱛᱮ ᱥᱟᱱᱟᱢ ᱦᱚᱲ ᱟᱯᱱᱟ ᱟᱯᱱᱟ ᱥᱴᱮᱴ ᱨᱮᱜᱮ ᱥᱮᱯᱷ ᱯᱮ ᱛᱟᱦᱮᱱ ᱛᱟᱵᱚᱱᱟ᱾ ᱟᱨ ᱤᱧ ᱱᱚᱰᱮ ᱦᱮᱡ ᱞᱮᱱᱟ ᱮᱠᱪᱩᱭᱮᱞ ᱨᱮ ᱵᱞᱚᱜᱤᱝ ᱞᱟᱹᱜᱤᱫ ᱛᱮ, ᱠᱤ ᱵᱞᱚᱜᱤᱝ ᱦᱩᱭᱩᱜ ᱠᱷᱟᱡ ᱫᱚ ᱛᱷᱚᱲᱟ ᱜᱟᱱ ᱟᱯᱮ ᱦᱚᱸ ᱵᱮᱥ ᱵᱮᱥ ᱵᱷᱤᱭᱩᱡᱽ ᱤᱧ ᱩᱫᱩᱜ ᱯᱮᱭᱟ, ᱵᱮᱥ ᱵᱮᱥ ᱯᱤᱠᱱᱤᱠ ᱥᱯᱚᱴ, ᱵᱮᱥ ᱵᱮᱥ ᱢᱚᱛᱞᱚᱵ ᱜᱷᱩᱢᱟᱹᱜ ᱞᱟᱹᱜᱤᱫ ᱛᱮ ᱡᱟᱭᱜᱟᱧ ᱩᱫᱩᱜ ᱯᱮᱭᱟ᱾ ᱞᱮᱠᱤᱱ ᱱᱤᱛᱚᱜ ᱥᱤᱪᱩᱭᱮᱥᱚᱱ ᱚᱱᱟ ᱦᱩᱭ ᱠᱟᱱᱟ ᱠᱤ ᱱᱚᱰᱮ ᱨᱩᱢ ᱠᱷᱚᱱ ᱵᱟᱦᱨᱮ ᱩᱰᱩᱠ ᱜᱮ ᱵᱟᱠᱚ ᱩᱰᱩᱠ ᱦᱚᱪᱚ ᱟᱞᱮ ᱠᱟᱱᱟ, ᱢᱚᱛᱞᱚᱵ ᱟᱥᱯᱟᱥ ᱨᱮ ᱮᱞᱟᱠᱟ ᱨᱮ ᱫᱟᱬᱟᱱ ᱨᱮᱱᱟᱜ ᱠᱳᱱᱳ ᱮᱞᱟᱣᱩᱰ ᱜᱮ ᱵᱟᱹᱱᱩᱜᱼᱟ᱾ ᱥᱟᱱᱟᱢ ᱯᱟᱨᱠᱤᱝ, ᱢᱚᱛᱞᱚᱵ ᱥᱟᱱᱟᱢ ᱯᱟᱨᱠ ᱣᱟᱜᱮᱨᱟ, ᱭᱟ ᱛᱚ ᱱᱚᱛᱮ ᱟᱥᱯᱟᱥ ᱨᱮ ᱡᱮ ᱱᱤᱭᱟᱨᱮᱥᱴ ᱡᱟᱦᱟᱸ ᱚᱱᱠᱟ ᱞᱳᱠᱮᱥᱚᱱ ᱢᱮᱱᱟᱜᱼᱟ, ᱡᱟᱦᱟᱸ ᱨᱮ ᱢᱚᱱᱫᱤᱨ ᱣᱟᱜᱮᱨᱟ, ᱡᱚᱛᱚ ᱵᱚᱱᱫ ᱜᱮᱭᱟ᱾ ᱛᱚ ᱚᱱᱟ ᱣᱟᱡᱟ ᱛᱮ ᱤᱧ ᱵᱮᱥ ᱵᱮᱥ ᱵᱞᱚᱜᱤᱝ ᱟᱯᱮ ᱵᱟᱹᱧ ᱩᱫᱩᱜ ᱫᱟᱲᱮ ᱟᱯᱮ ᱠᱟᱱᱟ᱾ ᱟᱨ ᱚᱱᱟ ᱞᱟᱹᱜᱤᱫ ᱥᱳ ᱥᱚᱨᱤ ᱯᱷᱚᱨ ᱫᱮᱴ, ᱟᱞᱚᱯᱮ ᱨᱟᱹᱜᱤᱜ ᱛᱟᱵᱚᱱᱟ, ᱟᱞᱚᱯᱮ ᱟᱹᱲᱤᱥᱚᱜ ᱛᱟᱵᱚᱱᱟ, ᱪᱮᱫᱟᱜ ᱥᱮ ᱱᱤᱛᱚᱜ ᱥᱟᱣᱩᱛᱷ ᱤᱱᱰᱤᱭᱟ ᱨᱮ ᱵᱚᱦᱩᱛ ᱡᱟᱫᱟ ᱠᱳᱨᱳᱱᱟ ᱵᱟᱹᱲᱛᱤᱜ ᱠᱟᱱᱟ᱾ ᱟᱨ ᱡᱮ ᱯᱷᱟᱨᱥᱴ ᱞᱟᱦᱟᱨ ᱦᱮᱡ ᱞᱮᱱᱟ ᱠᱳᱨᱳᱱᱟ ᱨᱮᱱᱟᱜ, ᱚᱱᱟ ᱦᱚᱸ ᱠᱮᱨᱚᱞ ᱠᱷᱚᱱ ᱜᱮ ᱥᱩᱨᱩ ᱞᱮᱱᱟ᱾ ᱟᱨ ᱱᱤᱛᱚᱜ ᱥᱮᱠᱮᱱᱰ ᱦᱮᱡ ᱞᱮᱱᱟ, ᱥᱮᱠᱮᱱᱰ ᱣᱮᱵᱷ, ᱚᱱᱟ ᱦᱚᱸ ᱠᱮᱨᱚᱞ ᱠᱷᱚᱱ ᱜᱮ ᱥᱩᱨᱩ ᱞᱮᱱᱟ᱾ ᱟᱨ ᱱᱤᱛᱚᱜ ᱛᱷᱟᱨᱰ ᱣᱮᱵᱷ ᱡᱟᱦᱟᱸ ᱦᱤᱡᱩᱜ ᱠᱟᱱᱟ, ᱚᱱᱟ ᱦᱚᱸ ᱠᱮᱨᱚᱞ ᱠᱷᱚᱱ ᱜᱮᱠᱚ ᱥᱩᱨᱩᱜ ᱠᱟᱱᱟ ᱦᱟᱸᱜ᱾ ᱠᱮᱨᱚᱞ ᱨᱮ ᱠᱮᱥᱮᱥ ᱧᱟᱢ ᱪᱩᱠᱟᱹᱣ ᱠᱟᱱᱟ, ᱦᱟᱞᱟᱸᱠᱤ ᱛᱤᱱᱟᱹᱜ ᱦᱚᱲ ᱠᱚ ᱜᱚᱡ ᱠᱟᱱᱟ ᱵᱟᱠᱚ ᱜᱚᱡ ᱠᱟᱱᱟ, ᱡᱚᱛᱚ ᱦᱚᱲ ᱱᱤᱭᱩᱡᱽ ᱨᱮᱯᱮ ᱧᱮᱞᱮᱫ ᱜᱮᱭᱟ ᱟᱨ ᱱᱤᱭᱩᱡᱽ ᱢᱟᱫᱽᱫᱷᱚᱢ ᱛᱮᱯᱮ ᱵᱟᱲᱟᱭᱮᱫ ᱜᱮᱭᱟ᱾ ᱟᱨ ᱵᱟᱥ ᱱᱚᱝᱠᱟ ᱜᱮ ᱤᱧᱟᱹᱜ ᱪᱮᱱᱮᱞ ᱨᱮ ᱵᱮᱱᱟᱣ ᱛᱟᱦᱮᱱ ᱛᱟᱵᱚᱱ ᱯᱮ᱾ ᱤᱧᱟᱹᱜ ᱪᱮᱱᱮᱞ ᱡᱟᱦᱟᱸ ᱛᱤᱱᱟᱹᱜ ᱟᱜᱟᱨ ᱵᱟᱯᱮ ᱥᱟᱵᱥᱠᱨᱟᱭᱤᱵ ᱠᱟᱜ ᱛᱚ ᱥᱟᱵᱥᱠᱨᱟᱭᱤᱵ ᱯᱮ, ᱥᱟᱱᱟᱢ ᱦᱚᱲ ᱴᱷᱮᱱ ᱥᱮᱭᱟᱨ ᱯᱮ, ᱛᱟᱠᱤ ᱥᱟᱱᱟᱢ ᱦᱚᱲ ᱠᱚ ᱵᱟᱲᱟᱭ ᱫᱟᱲᱮᱭᱟᱜ ᱢᱟ ᱠᱤ ᱱᱚᱣᱟ ᱪᱮᱱᱮᱞ ᱨᱮ ᱛᱤᱱᱟᱹᱜ ᱦᱚᱲ, ᱢᱚᱛᱞᱚᱵ, ᱪᱮᱫ ᱞᱮᱠᱟᱱᱟᱜ ᱵᱷᱤᱰᱤᱭᱳ ᱧᱟᱢᱚᱜ ᱠᱟᱱᱟ ᱵᱟᱝ ᱧᱟᱢᱚᱜ ᱠᱟᱱᱟ, ᱚᱱᱟ ᱵᱟᱨᱮᱛᱮ᱾ ᱟᱨ ᱵᱟᱥ ᱢᱤᱫᱴᱮᱱ ᱱᱚᱣᱟ ᱜᱮ ᱞᱟᱥᱴ ᱨᱮ ᱟᱯᱮ ᱴᱷᱮᱱ ᱢᱮᱱ ᱨᱮᱭᱟᱜ ᱢᱮᱱᱟᱜᱼᱟ, ᱥᱟᱣᱩᱛᱷ ᱤᱱᱰᱤᱭᱟ ᱨᱮᱱᱟᱜ ᱱᱤᱛᱚᱜ ᱥᱟᱯᱱᱟ ᱯᱮ ᱧᱮᱞ ᱮᱫᱟ, ᱭᱟ ᱛᱚ ᱠᱟᱹᱢᱤ ᱵᱟᱨᱮ ᱵᱟᱠᱷᱨᱟ ᱛᱮ ᱦᱤᱡᱩᱜ ᱯᱮ ᱢᱮᱱ ᱮᱫᱟ, ᱛᱚ ᱯᱷᱤᱞᱦᱟᱞ ᱟᱞᱚ ᱯᱮ ᱦᱟᱛᱟᱲᱚᱜᱼᱟ᱾ 3-4 ᱢᱟᱹᱦᱱᱟᱹ ᱨᱩᱠᱟᱹᱜ ᱯᱮ, ᱠᱳᱨᱳᱱᱟ ᱛᱷᱚᱲᱟ ᱜᱟᱱ ᱣᱮᱵᱷ ᱠᱚᱢ ᱦᱚᱪᱚᱣᱟᱜ, ᱩᱥᱠᱮ ᱵᱟᱫ ᱯᱮ ᱦᱤᱡᱩᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾